ᱛᱮᱫᱚ ᱵᱷᱮᱴ ᱟᱨ ᱫᱤᱠᱩ ᱛᱮᱫᱚ ᱥᱟᱯᱞᱟ, ᱦᱚᱲ ᱛᱮᱫᱚ ᱵᱷᱮᱴ ᱟᱨ ᱫᱤᱠᱩ ᱛᱮᱫᱚ ᱥᱟᱯᱞᱟ᱾ ᱛᱮᱦᱮᱧ ᱫᱚᱧ ᱩᱫᱩᱜ ᱟᱯᱮᱭᱟ ᱤᱭᱩᱱᱤᱠ ᱢᱤᱫᱴᱮᱱ ᱵᱟᱯᱞᱟ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞᱮᱧ ᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱨᱮ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱦᱚᱛᱮ ᱦᱩᱭᱩᱜ ᱠᱟᱱᱟ, ᱠᱟᱨᱚᱱ ᱛᱮᱦᱮᱧ ᱨᱮᱭᱟᱜ ᱵᱷᱤᱰᱤᱭᱳ ᱫᱚ ᱦᱩᱭᱩᱜ ᱠᱟᱱᱟ ᱞᱟᱵᱷᱟᱨ ᱠᱮ ᱱᱤᱭᱮ᱾ বলেন কি? ᱦᱮᱸ, ᱮᱠᱫᱚᱢ ᱴᱷᱤᱠ ᱯᱮ ᱟᱸᱡᱚᱢ ᱫᱟ, ᱡᱮ ᱵᱟᱨᱭᱟ, ᱢᱟᱱᱮ, ᱠᱚᱲᱟ ᱠᱩᱲᱤ ᱠᱤᱱ ᱵᱷᱟᱞᱚᱵᱟᱥᱟᱭᱮᱫᱟ, ᱠᱤᱱᱛᱩ ᱟᱠᱚ ᱚᱲᱟᱜ ᱨᱮᱱ ᱦᱚᱲ ᱚᱱᱟ ᱵᱟᱝ ᱢᱟᱱᱟᱣ ᱠᱟᱛᱮ ᱠᱩᱲᱤ ᱮᱴᱟᱜ ᱚᱲᱟᱜ ᱨᱮᱠᱚ ᱡᱟᱶᱟᱭ ᱠᱟᱭ ᱠᱟᱱᱟ᱾ ᱛᱚᱠᱷᱚᱱ ᱫᱚ ᱠᱩᱲᱤ ᱪᱮᱫ ᱮ ᱪᱤᱠᱟᱹᱭᱟ? ᱵᱟᱫᱽᱫᱷᱚ ᱦᱚᱭᱮ ᱮᱴᱟᱜ ᱚᱲᱟᱜ ᱨᱮ ᱡᱟᱶᱟᱭ ᱜᱮ ᱦᱩᱭᱩᱜ ᱠᱟᱱ ᱛᱟᱭᱟ᱾ ᱛᱚ ᱚᱱᱟ ᱡᱟᱛᱮ ᱩᱱᱤ ᱡᱟᱶᱟᱭ ᱠᱚᱲᱟᱭ ᱥᱤᱸᱫᱩᱨᱟᱭ, ᱚᱱᱟ ᱥᱤᱸᱫᱩᱨ ᱠᱷᱚᱱ ᱪᱤᱠᱟᱹᱛᱮᱭ ᱵᱟᱧᱪᱟᱜᱼᱟ, ᱚᱱᱟ ᱱᱤᱭᱮ ᱜᱮ ᱛᱮᱦᱮᱧᱟᱜ ᱵᱷᱤᱰᱤᱭᱳ ᱫᱚ᱾ अभी मजा आएगा ना भिड़ू। ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱱᱚᱝᱠᱟᱱᱟᱜ ᱵᱷᱤᱰᱤᱭᱳ ᱜᱮ ᱵᱚᱱ ᱩᱫᱩᱜ ᱟᱯᱮᱭᱟ᱾ ᱳᱠᱮ᱾ ᱛᱮᱦᱮᱧ ᱫᱚ ᱢᱤᱫᱴᱮᱡ ᱮᱢᱚᱱ ᱩᱯᱟᱭᱤᱧ ᱩᱫᱩᱜ ᱟᱯᱮᱭᱟ, ᱡᱟᱦᱟᱸ ᱵᱟᱯᱞᱟ ᱠᱟᱛᱮ ᱦᱚᱸ ᱚᱱᱟ ᱫᱚ ᱵᱟᱯᱞᱟ ᱵᱟᱝ ᱢᱟᱱᱟᱜᱼᱟ, ᱥᱤᱸᱫᱩᱨ ᱠᱟᱛᱮ ᱦᱚᱸ ᱥᱤᱸᱫᱩᱨ ᱵᱟᱝ ᱢᱟᱱᱟᱜᱼᱟ᱾ ᱟᱦᱟᱨᱮ, ᱠᱤ ᱠᱚᱱ? ᱦᱮᱸ, ᱵᱟᱯᱮ ᱵᱤᱥᱥᱟᱹᱥᱚᱜ ᱠᱟᱱ ᱨᱮᱦᱚᱸ ᱠᱤᱱᱛᱩ ᱱᱚᱣᱟ ᱜᱮ ᱥᱚᱛᱛᱤ᱾ ᱠᱤᱱᱛᱩ ᱱᱚᱣᱟ ᱠᱚᱨᱟᱣ ᱞᱟᱹᱜᱤᱫ ᱢᱤᱫᱴᱮᱡ ᱟᱯᱮᱭᱟᱜ ᱥᱚᱨᱛᱚ ᱢᱟᱱᱟᱣ ᱦᱩᱭᱩᱜ ᱛᱟᱯᱮᱭᱟ᱾ ᱚᱱᱟ ᱫᱚ ᱦᱩᱭᱩᱜ ᱠᱟᱱᱟ, ᱵᱟᱯᱞᱟ ᱞᱟᱦᱟᱨᱮ ᱟᱯᱮᱭᱟᱜ ᱵᱚᱦᱚᱜ ᱨᱮ ᱢᱤᱫᱴᱮᱱ ᱯᱩᱴᱴᱤ ᱞᱟᱜᱟᱣ ᱦᱩᱭᱩᱜ ᱛᱟᱯᱮᱭᱟ, ᱴᱷᱤᱠ ᱱᱚᱜᱼᱚ ᱱᱚᱝᱠᱟ᱾ ᱯᱨᱚᱛᱷᱚᱢ ᱨᱮᱫᱚ ᱟᱢᱟᱜ ᱵᱚᱦᱚᱜ ᱨᱮ ᱢᱤᱫᱴᱮᱱ ᱩᱵ ᱪᱮᱛᱟᱱ ᱨᱮ ᱯᱩᱴᱴᱤ ᱞᱟᱜᱟᱣ ᱦᱩᱭᱩᱜ ᱛᱟᱢᱟ, ᱛᱟᱨᱯᱚᱨ ᱚᱱᱟ ᱪᱮᱛᱟᱱ ᱨᱮ ᱟᱨᱚ ᱱᱚᱠᱚᱞ ᱩᱵ ᱞᱟᱜᱟᱣ ᱦᱩᱭᱩᱜ ᱛᱟᱢᱟ᱾ Oh my God. ᱦᱮᱸ, ᱛᱟᱨᱯᱚᱨ ᱚᱱᱟ ᱩᱵ ᱞᱟᱜᱟᱣ ᱠᱟᱛᱮ ᱜᱮ ᱥᱟᱡᱽᱵᱟᱡᱽ ᱠᱟᱛᱮ ᱫᱟᱹᱣᱲᱟᱹ ᱪᱮᱛᱟᱱ ᱨᱮ ᱫᱮᱡ ᱦᱩᱭᱩᱜ ᱛᱟᱢᱟ᱾ ᱟᱨ ᱡᱚᱠᱷᱚᱱ ᱮᱴᱟᱜ ᱠᱚᱲᱟ ᱟᱢ ᱵᱚᱦᱚᱜ ᱨᱮ ᱥᱤᱸᱫᱩᱨᱟᱢᱟ, ᱛᱚᱠᱷᱚᱱ ᱫᱚ ᱚᱱᱟ ᱟᱢᱟᱜ ᱵᱚᱦᱚᱜ ᱨᱮᱫᱚ ᱵᱟᱝ, ᱚᱱᱟ ᱪᱮᱫ ᱠᱚ ᱢᱮᱛᱟᱜᱼᱟ, ᱯᱩᱴᱴᱤ ᱨᱮᱜᱮ ᱥᱤᱸᱫᱩᱨᱟᱜ ᱢᱮ ᱜᱮ᱾ What the fuck? ᱮᱸ ᱫᱚ ᱵᱟᱝ, ᱦᱮᱸ, ᱱᱚᱣᱟ ᱜᱮ ᱥᱟᱹᱨᱤ ᱠᱟᱛᱷᱟ᱾ ᱱᱚᱣᱟᱢ ᱴᱨᱟᱭ ᱞᱟᱜᱟᱭᱟ, ᱡᱩᱫᱤ ᱮᱴᱟᱜ ᱦᱚᱲᱮᱢ ᱵᱷᱟᱞᱚᱵᱟᱥᱟ ᱠᱚᱣᱟ, ᱮᱴᱟᱜ ᱦᱚᱲ ᱥᱚᱸᱜᱮ ᱡᱩᱫᱤ ᱠᱚ ᱡᱟᱶᱟᱭ ᱠᱟᱢ᱾ বলেন কি? ᱛᱟᱦᱚᱞᱮ ᱜᱮ ᱩᱱᱤ ᱠᱚᱲᱟ ᱫᱚ ᱟᱢᱟᱜ ᱥᱤᱛᱤ ᱨᱮᱫᱚ ᱵᱟᱝ, ᱢᱟᱱᱮ ᱟᱢᱟᱜ ᱵᱚᱦᱚᱜ ᱨᱮᱫᱚ ᱵᱟᱝ, ᱚᱱᱟ ᱯᱩᱴᱴᱤ ᱪᱮᱛᱟᱱ ᱨᱮᱜᱮ ᱥᱤᱸᱫᱩᱨᱟᱜ ᱜᱮ, ᱟᱨ ᱟᱢ ᱫᱚ ᱩᱱᱤᱭᱟᱜ ᱥᱤᱸᱫᱩᱨ ᱠᱷᱚᱱ ᱮᱢ ᱵᱟᱧᱪᱟᱣ ᱮᱱ ᱜᱮ᱾ ᱚᱱᱟᱜᱮ ᱱᱚᱝᱠᱟ ᱠᱟᱛᱮ ᱜᱮ ᱵᱟᱯᱞᱟ ᱠᱟᱛᱮ ᱦᱚᱸ ᱵᱟᱯᱞᱟ ᱵᱟᱝ ᱦᱩᱭᱩᱜᱼᱟ᱾ ᱟᱢ ᱫᱚ ᱚᱱᱠᱟ ᱜᱮ ᱡᱟᱶᱟᱭ ᱚᱲᱟᱜ ᱪᱟᱞᱟᱣ ᱠᱟᱛᱮ ᱡᱟᱶᱟᱭ ᱚᱲᱟᱜ ᱠᱷᱚᱱ ᱮᱢ ᱫᱟᱹᱲ ᱫᱟᱲᱮᱭᱟᱜᱼᱟ ᱟᱢᱨᱮᱱ ᱞᱟᱵᱷᱟᱨ ᱥᱚᱸᱜᱮ᱾ কি আশ্চর্য কথা! ᱟᱥᱪᱚᱨᱡᱚ ᱠᱟᱛᱷᱟ ᱫᱚ ᱵᱟᱝ, ᱱᱚᱣᱟ ᱜᱮ ᱥᱟᱹᱨᱤ ᱜᱮᱭᱟ᱾ ᱟᱨ ᱟᱢ ᱡᱟᱢᱟᱭ, ᱢᱟᱱᱮ ᱟᱢᱨᱮᱱ ᱵᱚᱭᱯᱷᱨᱮᱱᱰ ᱡᱩᱫᱤ ᱵᱟᱭ ᱵᱤᱥᱥᱟᱹᱥᱚᱜᱼᱟ, ᱛᱟᱦᱚᱞᱮ ᱚᱱᱟ ᱡᱷᱤᱡ ᱠᱟᱛᱮ ᱮᱢ ᱩᱫᱩᱜ ᱟᱭᱟ, ᱴᱷᱤᱠ ᱱᱚᱜᱼᱚ ᱱᱚᱝᱠᱟ᱾ ᱛᱚ ᱵᱩᱡᱽ ᱠᱮᱫᱟ ᱯᱮ ᱠᱩᱲᱤ ᱠᱚᱲᱟ ᱠᱚ ᱡᱟᱦᱟᱸᱭ ᱯᱮ ᱵᱷᱟᱞᱚᱵᱟᱥᱟᱭᱮ, ᱠᱩᱲᱤ ᱡᱩᱫᱤ ᱡᱟᱦᱟᱸᱭ ᱚᱲᱟᱜ ᱨᱮᱠᱚ ᱡᱟᱶᱟᱭ ᱞᱟᱹᱜᱤᱫ ᱠᱚ ᱴᱷᱤᱠ ᱟᱠᱟᱫᱟ, ᱛᱟᱦᱚᱞᱮ ᱡᱟᱶᱟᱭ ᱞᱟᱦᱟ ᱨᱮᱜᱮ ᱫᱟᱹᱲ ᱯᱮ, ᱟᱨ ᱵᱟᱠᱷᱟᱡ ᱫᱚ ᱱᱚᱜᱼᱚ ᱱᱚᱝᱠᱟ ᱠᱟᱹᱢᱤᱭ ᱯᱮ᱾ ᱚᱱᱠᱟ ᱵᱟᱯᱞᱟ ᱠᱚ ᱫᱤᱱ ᱤᱭᱟᱹ ᱠᱟᱛᱮ, ᱵᱟᱯᱞᱟ ᱦᱩᱭ ᱠᱟᱛᱮ, ᱥᱤᱛᱤ ᱨᱮ ᱥᱤᱸᱫᱩᱨ ᱞᱟᱜᱟᱣ ᱠᱟᱛᱮ ᱡᱩᱫᱤ ᱟᱢᱮᱢ ᱫᱟᱹᱲᱟ, ᱛᱟᱦᱚᱞᱮ ᱟᱢᱟᱜ ᱚᱲᱟᱜ ᱨᱮᱭᱟᱜ ᱤᱡᱽᱡᱚᱛ ᱫᱚ ᱪᱮᱫ ᱛᱟᱦᱮᱱ ᱛᱟᱠᱚᱣᱟ? ᱟᱨ ᱡᱟᱦᱟᱸ ᱱᱚᱜᱼᱚ ᱱᱚᱝᱠᱟ ᱠᱟᱛᱮᱢ ᱠᱚᱨᱟᱣ ᱠᱷᱟᱡ ᱫᱚ ᱚᱠᱚᱭ ᱜᱮ ᱪᱮᱫ ᱵᱟᱭ ᱢᱮᱱ ᱫᱟᱲᱮᱭᱟᱜᱼᱟ᱾ ᱛᱟᱭ? ᱡᱟᱦᱟᱸᱭ ᱡᱟᱦᱟᱱᱟᱜ ᱢᱮᱱ ᱠᱷᱟᱡ, ᱱᱚᱜᱼᱚ ᱱᱚᱝᱠᱟ ᱠᱟᱛᱮ ᱡᱷᱤᱡ ᱠᱟᱛᱮᱢ ᱩᱫᱩᱜ ᱟᱫᱮ ᱜᱮ ᱟᱢ ᱜᱚ ᱡᱮ ᱱᱚᱣᱟ ᱱᱚᱝᱠᱟ ᱫᱚ ᱵᱟᱯᱞᱟ ᱫᱚ ᱵᱟᱝ ᱦᱩᱭ ᱠᱟᱱᱟ, ᱟᱢ ᱫᱚ ᱤᱧᱟᱹᱜ ᱥᱤᱛᱤ ᱨᱮᱫᱚ ᱵᱟᱢ ᱥᱤᱸᱫᱩᱨ ᱠᱟᱣᱫᱤᱧᱟᱹ, ᱤᱧ ᱫᱚ ᱚᱱᱟ ᱯᱩᱴᱴᱤ ᱪᱮᱛᱟᱱ ᱨᱮᱢ ᱥᱤᱸᱫᱩᱨ ᱠᱟᱫᱮ, ᱛᱟᱦᱚᱞᱮ ᱱᱚᱣᱟ ᱵᱟᱯᱞᱟ ᱫᱚ ᱵᱟᱝ ᱢᱟᱱᱟᱜᱼᱟ᱾ ᱵᱟᱝᱞᱟ ᱥᱤᱨᱤᱭᱟᱞ ᱫᱚ ᱥᱩᱫᱷᱩ ᱯᱷᱟᱞᱛᱩ ᱡᱤᱱᱤᱥ ᱫᱚ ᱵᱟᱭ ᱪᱮᱫ ᱟᱠᱚᱣᱟ, ᱠᱤᱪᱷᱩ ᱠᱤᱪᱷᱩ ᱤᱭᱩᱱᱤᱠ ᱡᱤᱱᱤᱥ ᱦᱚᱸᱭ ᱛᱩᱫ ᱟᱠᱚᱣᱟ, ᱡᱟᱛᱮ ᱱᱚᱝᱠᱟᱱ ᱞᱟᱵᱷᱟᱨ ᱠᱚ ᱩᱞᱴᱟᱹ ᱯᱷᱩᱞᱴᱟᱹ ᱵᱟᱝ ᱠᱚ ᱠᱟᱹᱢᱤ, ᱡᱟᱛᱮ ᱟᱠᱚ ᱚᱲᱟᱜ ᱨᱮᱱ ᱦᱚᱲᱟᱜ ᱥᱚᱢᱢᱟᱱ ᱠᱚ ᱵᱟᱝ ᱪᱟᱞᱟᱜ ᱛᱟᱠᱚ᱾ নিঃসন্দেহে তুই ঠিক কথা বলেছিস। ᱛᱚ ᱞᱟᱵᱷᱟᱨ ᱠᱚ ᱪᱮᱫ ᱠᱚ ᱵᱩᱡᱽ ᱠᱮᱫᱟ ᱱᱚᱣᱟ ᱵᱷᱤᱰᱤᱭᱳ ᱧᱮᱞ ᱠᱟᱛᱮ? ᱡᱮ ᱱᱚᱝᱠᱟ ᱜᱮ ᱤᱭᱩᱱᱤᱠ ᱤᱭᱩᱱᱤᱠ ᱠᱟᱹᱢᱤ ᱯᱮ, ᱟᱹᱱᱠᱷᱟᱹᱭ ᱫᱚ ᱦᱚᱲ ᱨᱮᱱ ᱵᱟᱹᱦᱩ, ᱦᱚᱲ ᱨᱮᱱ ᱤᱭᱟᱹ ᱠᱚᱫᱚ ᱟᱞᱚᱯᱮ ᱟᱹᱛᱠᱤᱨ ᱪᱟᱵᱟ ᱠᱚᱣᱟ, ᱵᱩᱡᱽ ᱠᱮᱫᱟ ᱯᱮ? ᱱᱚᱜᱼᱚ ᱱᱚᱝᱠᱟ ᱠᱟᱹᱢᱤ ᱯᱮ, ᱛᱚᱵᱮ ᱠᱷᱟᱡ ᱜᱮ ᱚᱠᱚᱭᱟᱜ ᱢᱟᱱ ᱥᱚᱢᱢᱟᱱ ᱵᱟᱝ ᱪᱟᱞᱟᱜᱼᱟ᱾ ᱱᱚᱝᱠᱟᱱ ᱵᱟᱯᱞᱟ ᱫᱚ ᱵᱟᱵᱟ ᱵᱟᱯᱮᱨ ᱡᱚᱱᱚᱢ ᱵᱟᱹᱧ ᱧᱮᱞ ᱟᱠᱟᱫᱟ᱾ ᱪᱮᱫ ᱮᱢ ᱢᱮᱱᱟ, ᱵᱟᱝᱞᱟ ᱥᱤᱨᱤᱭᱟᱞ ᱡᱟᱦᱟᱸᱴᱟᱜ ᱟᱢᱟᱜ ᱪᱤᱱᱛᱟᱹ ᱫᱷᱟᱨᱟ ᱪᱟᱵᱟᱜᱼᱟ, ᱚᱸᱰᱮ ᱠᱷᱚᱡ ᱵᱟᱝᱞᱟ ᱥᱤᱨᱤᱭᱟᱞ ᱨᱮᱭᱟᱜ ᱪᱤᱱᱛᱟᱹ ᱫᱷᱟᱨᱟ ᱠᱚ ᱥᱩᱨᱩᱭᱟ᱾ ঠিক বলেছো। ᱫᱟᱹᱲ ᱠᱟᱛᱮ ᱵᱟᱯᱞᱟ, ᱵᱷᱟᱞᱚᱵᱟᱥᱟ ᱠᱟᱛᱮ ᱵᱟᱯᱞᱟ, ᱟᱨᱮᱧᱡᱽ ᱢᱮᱨᱮᱧᱡᱽ, ᱚᱱᱟ ᱠᱚᱫᱚᱧ ᱟᱸᱡᱚᱢ ᱟᱠᱟᱫᱟ, ᱠᱤᱱᱛᱩ ᱱᱚᱝᱠᱟᱱᱟᱜ ᱤᱭᱩᱱᱤᱠ ᱵᱟᱯᱞᱟ ᱫᱚ ᱱᱚᱜᱼᱚᱭ ᱯᱨᱚᱛᱷᱚᱢ ᱵᱟᱨᱤᱧ ᱧᱮᱞ ᱮᱫᱟ, ᱚᱱᱟ ᱦᱚᱸ ᱵᱟᱝᱞᱟ ᱥᱤᱨᱤᱭᱟᱞ ᱨᱮ᱾ তাও সত্য। ᱱᱚᱣᱟ ᱫᱷᱟᱹᱨᱛᱤ ᱨᱮ ᱡᱤᱣᱮᱫ ᱤᱧ ᱛᱟᱦᱮᱱ ᱠᱷᱟᱡ ᱫᱚ ᱟᱨ ᱪᱮᱫ ᱪᱮᱫ ᱡᱮ ᱧᱮᱞ ᱦᱩᱭᱩᱜ, ᱵᱷᱚᱜᱚᱵᱟᱱ ᱜᱮ ᱵᱟᱲᱟᱭ᱾ ᱛᱚ ᱞᱟᱵᱷᱟᱨ ᱠᱚ ᱵᱩᱡᱽ ᱠᱮᱫᱟ ᱯᱮ ᱛᱚ, ᱱᱚᱜᱼᱚ ᱱᱚᱝᱠᱟ ᱜᱮ ᱠᱟᱹᱢᱤᱭ ᱯᱮ᱾ ᱮᱴᱟᱜ ᱦᱚᱲ ᱥᱚᱸᱜᱮ ᱟᱢ ᱵᱟᱹᱦᱩ ᱠᱚ ᱵᱟᱯᱞᱟᱭ ᱠᱷᱟᱡ, ᱟᱢᱨᱮᱱ ᱫᱩᱞᱟᱹᱲᱤᱭᱟᱹ ᱠᱚ ᱵᱟᱯᱞᱟᱭ ᱠᱷᱟᱡ, ᱱᱚᱜᱼᱚ ᱱᱚᱝᱠᱟ ᱜᱮ ᱠᱟᱱᱰᱚ ᱠᱚᱨᱟᱣᱟᱭ, ᱵᱩᱫᱽᱫᱷᱤ ᱞᱟᱹᱭᱟᱭ ᱢᱮ ᱟᱢ ᱵᱟᱹᱦᱩ, ᱢᱟᱱᱮ ᱟᱢᱨᱮᱱ ᱜᱟᱨᱞᱯᱷᱨᱮᱱᱰ ᱱᱚᱝᱠᱟ ᱞᱟᱹᱭᱟᱭ ᱢᱮ ᱡᱮ ᱱᱚᱝᱠᱟᱢ ᱠᱚᱨᱟᱣᱟ᱾ ᱛᱚ ᱱᱚᱝᱠᱟ ᱜᱮ ᱤᱭᱩᱱᱤᱠ ᱤᱭᱩᱱᱤᱠ ᱵᱷᱤᱰᱤᱭᱳ ᱯᱮ ᱧᱮᱞ ᱞᱮᱠᱷᱟᱱ ᱫᱚ ᱤᱧᱟᱹᱝ ᱵᱷᱤᱰᱤᱭᱳ ᱚᱵᱚᱥᱥᱳᱭ ᱥᱟᱵᱥᱠᱨᱟᱭᱤᱵ ᱠᱟᱜ ᱯᱮ᱾ ᱳᱠᱮ᱾ ᱱᱚᱣᱟ ᱵᱷᱤᱰᱤᱭᱳ ᱫᱚ ᱮᱱᱴᱟᱨᱴᱮᱱᱢᱮᱱᱴ ᱞᱟᱹᱜᱤᱫ ᱵᱮᱱᱟᱣ ᱦᱩᱭ ᱠᱟᱱᱟ, ᱚᱠᱚᱭ ᱜᱮ ᱥᱤᱨᱤᱭᱟᱥ ᱵᱷᱟᱵᱮ ᱟᱞᱚ ᱯᱮ ᱦᱟᱛᱟᱣᱟ᱾ ᱟᱨ ᱱᱚᱣᱟ ᱵᱷᱤᱰᱤᱭᱳ ᱧᱮᱞ ᱠᱟᱛᱮ ᱚᱠᱚᱭ ᱜᱮ ᱱᱚᱝᱠᱟ ᱫᱚ ᱟᱞᱚ ᱯᱮ ᱠᱟᱱᱰᱟ, ᱵᱟᱠᱷᱟᱡ ᱡᱚᱛᱚ ᱦᱚᱲᱟᱜ ᱥᱚᱢᱢᱟᱱ ᱪᱟᱞᱟᱜ ᱛᱟᱯᱮᱭᱟ᱾ ᱟᱯᱮ ᱚᱲᱟᱜ ᱨᱮᱱ ᱦᱚᱲᱟᱜ ᱢᱟ ᱥᱚᱢᱢᱟᱱ ᱪᱟᱞᱟᱜ ᱜᱮ, ᱡᱟᱦᱟᱸᱭ ᱥᱚᱸᱜᱮ ᱫᱟᱹᱲ ᱠᱟᱫᱟᱭ ᱩᱱᱤ ᱦᱚᱸᱠᱚ ᱫᱟᱞ ᱜᱚᱡᱮᱭᱟ᱾ ᱦᱮᱸ, ᱟᱨ ᱵᱷᱟᱞᱚᱵᱟᱥᱟ ᱠᱟᱛᱮ ᱞᱟᱦᱟ ᱨᱮᱜᱮ ᱵᱟᱯᱞᱟᱜ ᱵᱮᱱ᱾ ᱟᱨ ᱚᱲᱟᱜ ᱨᱮᱱ ᱦᱚᱲ ᱠᱚ ᱠᱩᱞᱤ ᱯᱮᱭᱟ ᱡᱮ ᱵᱟᱯᱞᱟ ᱞᱟᱦᱟ ᱨᱮ ᱡᱮ ᱮᱴᱟᱜ ᱦᱚᱲᱮᱢ ᱠᱩᱥᱤᱭᱟᱠᱚ ᱥᱮ ᱵᱟᱝ, ᱛᱟᱦᱚᱞᱮ ᱚᱵᱚᱥᱥᱳᱭ ᱞᱟᱹᱭ ᱯᱮ ᱡᱮ ᱦᱮᱸ, ᱠᱩᱥᱤ ᱠᱚᱣᱟᱞᱮ, ᱟᱞᱮ ᱫᱚ ᱟᱞᱚ ᱯᱮ ᱵᱟᱯᱞᱟ ᱠᱟᱞᱮᱭᱟ᱾ ᱱᱚᱝᱠᱟ ᱵᱟᱯᱞᱟ ᱠᱟᱛᱮ ᱫᱚ ᱟᱞᱚ ᱯᱮ ᱫᱟᱹᱲᱟ᱾ ᱱᱚᱣᱟ ᱫᱚ ᱚᱱᱮᱠ ᱠᱚᱥᱴᱚ ᱦᱩᱭᱩᱜ ᱛᱟᱦᱮᱱᱟ ᱚᱲᱟᱜ ᱨᱮᱱ ᱦᱚᱲᱟᱜ ᱦᱚᱸ ᱟᱨ ᱡᱟᱢᱟᱭ ᱚᱲᱟᱜ ᱨᱮᱱ ᱦᱚᱲᱟᱜ ᱦᱚᱸ᱾ কথাটা ঠিকই বলেছেন। ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱛᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱩᱛ ᱫᱟᱵᱟᱣ ᱯᱮ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾